ᱟᱥᱚᱞ ᱠᱟᱛᱷᱟ ᱫᱚ ᱯᱨᱚᱪᱟᱨ ᱯᱨᱚᱥᱟᱨ ᱢᱟᱫᱽᱫᱷᱚᱢ ᱛᱮᱵᱚᱱ ᱫᱩᱲᱩᱵ ᱠᱟᱱᱟ᱾ ᱟᱨ ᱵᱟᱠᱷᱟᱡ ᱫᱚ ᱤᱱᱟᱹᱜ ᱫᱤᱱ ᱫᱚ ᱯᱟᱥᱮᱡ ᱵᱟᱵᱚ ᱫᱩᱲᱩᱵ ᱠᱟᱱ ᱛᱟᱦᱮᱱᱟ᱾ ᱟᱫᱚ ᱵᱟᱝᱢᱟ ᱵᱚᱞᱮ ᱥᱟᱹᱨᱤ ᱠᱟᱛᱷᱟ ᱠᱟᱱᱟ, ᱛᱤᱦᱤᱧ ᱟᱵᱚᱣᱟᱜ ᱡᱷᱟᱲᱠᱷᱚᱸᱰ ᱵᱷᱤᱛᱨᱤ ᱨᱮᱜᱮ ᱟᱭᱢᱟ ᱡᱟᱭᱜᱟ ᱨᱮ ᱟᱭᱢᱟ ᱜᱷᱚᱴᱚᱱᱟ ᱦᱩᱭᱱᱟ᱾ ᱛᱤᱦᱤᱧ ᱚᱱᱟ ᱜᱷᱚᱴᱚᱱᱟ ᱞᱮᱠᱟᱛᱮ ᱛᱤᱦᱤᱧ ᱟᱵᱚ ᱟᱹᱫᱤᱵᱟᱹᱥᱤ ᱥᱟᱱᱛᱟᱞ ᱵᱚᱭᱦᱟ ᱠᱚ ᱟᱵᱚ ᱠᱚ ᱫᱟᱞ ᱠᱚ ᱠᱚᱪᱞᱚᱱᱮᱫ ᱵᱚᱱᱟ ᱠᱚ᱾ ᱯᱟᱹᱦᱤᱞ ᱨᱮ ᱦᱩᱭ ᱞᱮᱱᱟ ᱡᱩᱞᱟᱭ ᱢᱟᱹᱦᱱᱟᱹ ᱨᱮᱭᱟᱜ ᱛᱤᱱᱟᱹᱜ ᱛᱟᱹᱨᱤᱠᱷ ᱛᱟᱦᱮᱸ ᱠᱟᱱᱟ, ᱜᱟᱹᱭᱵᱟᱛᱷᱟᱱ ᱟᱛᱳ ᱨᱮᱭᱟᱜ ᱢᱟᱢᱞᱟ᱾ ᱚᱱᱟ ᱞᱮᱠᱟ ᱠᱟᱛᱮ ᱯᱟᱹᱠᱩᱲ KKM college ᱨᱮᱱ ᱠᱚᱲᱟ ᱠᱚ ᱨᱮᱞᱤ ᱞᱟᱹᱜᱤᱫ ᱠᱚ ᱜᱚᱴᱟ ᱠᱮᱜᱼᱟ᱾ ᱛᱚ ᱚᱸᱰᱮ ᱟᱨᱦᱚᱸ ᱫᱟᱞ ᱞᱟᱹᱲᱦᱟᱹᱭ ᱦᱩᱭᱱᱟ᱾ ᱛᱤᱦᱤᱧ ᱮᱢ ᱧᱮᱞ ᱠᱷᱟᱡ ᱡᱟᱦᱟᱸᱴᱟᱜ ᱡᱟᱭᱜᱟ ᱨᱮᱜᱮ ᱟᱵᱚᱨᱮᱱ ᱥᱚᱨᱠᱟᱨ ᱦᱩᱭ ᱠᱟᱛᱮ ᱟᱵᱚᱨᱮᱱ ᱦᱚᱲ ᱦᱚᱯᱚᱱ ᱥᱚᱸᱜᱮ ᱱᱟᱦᱟᱪᱟᱨ, ᱯᱷᱤᱨ ᱚᱱᱟ ᱟᱞᱟᱜᱽ ᱠᱟᱛᱷᱟ ᱠᱟᱱᱟ᱾ ᱢᱮᱱᱠᱷᱟᱱ ᱢᱤᱫᱴᱮᱡ ᱠᱟᱛᱷᱟ ᱵᱩᱡᱷᱟᱹᱣ ᱨᱮᱭᱟᱜ ᱠᱟᱱᱟ, ᱟᱵᱚ ᱟᱹᱫᱤᱵᱟᱹᱥᱤ ᱥᱟᱱᱛᱟᱞ ᱜᱮ ᱦᱟᱨ ᱥᱚᱢᱚᱭ ᱦᱟᱨ ᱫᱤᱱ ᱵᱚᱱ ᱨᱮᱞᱤ ᱵᱟᱲᱟᱭᱮᱫᱟ᱾ ᱱᱚᱣᱟ ᱡᱷᱟᱲᱠᱷᱚᱸᱰ ᱫᱤᱥᱚᱢ ᱨᱮ ᱟᱵᱚᱣᱟᱜ ᱟᱛᱳ ᱨᱮ ᱟᱵᱚᱣᱟᱜ ᱨᱟᱡᱽ, ᱟᱵᱚᱣᱟᱜ ᱨᱟᱡᱽ, ᱜᱚᱴᱟ ᱫᱤᱱ ᱱᱤᱭᱟᱹ ᱜᱮᱵᱚᱱ ᱡᱚᱞ ᱡᱚᱝᱜᱚᱞ ᱡᱚᱢᱤᱱ ᱵᱟᱧᱪᱟᱣ, ᱱᱤᱭᱟᱹ ᱠᱚ ᱞᱮᱠᱟᱨ ᱠᱟᱛᱮ ᱜᱚᱴᱟ ᱫᱤᱱ ᱟᱵᱚ ᱜᱮᱵᱚᱱ ᱨᱮᱞᱤ ᱵᱟᱲᱟᱭᱮᱫᱟ᱾ ᱯᱷᱤᱨ ᱟᱵᱚᱨᱮᱱ ᱥᱟᱱᱛᱟᱞ ᱟᱹᱫᱤᱵᱟᱹᱥᱤ ᱵᱚᱭᱦᱟ ᱜᱮ ᱨᱟᱡᱽ ᱨᱮᱠᱚ ᱫᱩᱲᱩᱵᱼᱟ, ᱡᱚᱛᱚᱣᱟᱜ ᱯᱚᱫᱽ ᱨᱮ ᱟᱵᱚᱨᱮᱱ ᱦᱚᱲ ᱜᱮ, ᱯᱷᱤᱨ ᱟᱵᱚ ᱜᱮ ᱟᱨᱦᱚᱸ ᱨᱮᱞᱤ ᱵᱟᱲᱟ, ᱦᱟᱹᱴᱭᱟᱹ ᱨᱮ ᱵᱟᱹᱴᱭᱟᱹ ᱨᱮ ᱡᱟᱦᱟᱸ ᱨᱮᱜᱮ ᱟᱵᱚ ᱥᱟᱱᱛᱟᱞ ᱵᱚᱭᱦᱟ ᱟᱹᱫᱤᱵᱟᱹᱥᱤ ᱜᱮᱵᱚᱱ ᱨᱮᱞᱤ ᱵᱟᱲᱟᱭᱮᱫᱟ᱾ ᱛᱚ ᱡᱚᱛᱚ ᱠᱷᱚᱡ ᱠᱚᱥᱴᱚ ᱢᱟ ᱟᱵᱚ ᱨᱮᱜᱮ ᱦᱩᱭᱩᱜ ᱠᱟᱱᱟ᱾ ᱛᱚ ᱠᱚᱥᱴᱚᱢ ᱧᱮᱞ ᱠᱷᱟᱡ ᱛᱚ ᱟᱭᱢᱟ ᱞᱮᱠᱟ ᱠᱚᱥᱴᱚ᱾ ᱛᱚᱵᱮ ᱤᱧᱟᱹᱜ ᱢᱮᱱ ᱢᱚᱛᱞᱚᱵ ᱫᱚ ᱱᱤᱭᱟᱹ ᱠᱟᱱᱟ, ᱛᱚ ᱟᱵᱚ ᱱᱚᱰᱮ ᱪᱮᱫ ᱵᱚᱱ ᱪᱤᱠᱟᱹᱭᱟ? ᱟᱵᱚᱣᱟᱜ ᱵᱟᱧᱪᱟᱣ ᱫᱚ ᱚᱠᱟᱨᱮ? ᱚᱱᱟ ᱠᱟᱛᱷᱟ ᱨᱟᱠᱟᱵ ᱠᱟᱱᱟ᱾ ᱵᱟᱧᱪᱟᱣ ᱫᱚ ᱚᱠᱟᱛᱮᱢ ᱫᱟᱹᱲᱟ? ᱮᱴᱟᱜ ᱨᱮᱫᱚ ᱵᱟᱧᱪᱟᱣ ᱫᱚ ᱵᱟᱹᱱᱩᱜᱼᱟ᱾ ᱟᱵᱚ ᱵᱚᱱ ᱵᱷᱳᱴ ᱠᱟᱛᱮ ᱵᱚᱱ ᱡᱤᱛᱟᱹᱣ ᱠᱟᱫᱮ, ᱩᱱᱤ ᱦᱚᱸ ᱟᱵᱚ ᱞᱟᱹᱜᱤᱫ ᱮ ᱠᱟᱹᱢᱤᱭᱟ ᱵᱟᱭ ᱠᱟᱹᱢᱤᱭᱟ, ᱩᱱᱤ ᱴᱷᱮᱡ ᱫᱚ ᱮᱱᱦᱚᱸ ᱵᱟᱵᱚ ᱪᱟᱞᱟᱣ ᱫᱟᱲᱮᱭᱟᱜᱼᱟ᱾ ᱛᱮᱦᱮᱧ ᱱᱚᱰᱮ ᱫᱟᱞᱮᱫ ᱢᱮᱭᱟ ᱛᱚ ᱩᱱᱤ ᱴᱷᱮᱡ ᱪᱟᱞᱟᱣ ᱪᱟᱞᱟᱣ ᱛᱮᱢᱟᱢ ᱜᱚᱡᱚᱜᱼᱟ᱾ ᱪᱤᱠᱟᱹᱛᱮᱢ ᱵᱟᱧᱪᱟᱜᱼᱟ ᱩᱱᱤ ᱴᱷᱮᱡ ᱫᱚ? ᱟᱵᱚᱣᱟᱜ ᱵᱟᱧᱪᱟᱣ ᱫᱚᱢ ᱦᱩᱫᱤᱥ, ᱤᱧᱟᱹᱜ ᱦᱩᱫᱤᱥ ᱫᱚ ᱱᱚᱝᱠᱟ ᱠᱟᱱᱟ, ᱟᱵᱚᱨᱮ ᱟᱛᱳ ᱨᱮ ᱢᱤᱢᱤᱫ ᱞᱮᱠᱷᱟ ᱡᱚᱱᱟ ᱦᱚᱲ ᱢᱮᱱᱟᱜ ᱠᱚᱣᱟ, ᱟᱛᱳ ᱨᱮ ᱨᱟᱭᱚᱛ ᱢᱮᱱᱟᱜ ᱵᱚᱱᱟ, ᱢᱤᱫᱴᱮᱡ ᱟᱛᱳ ᱨᱮ 600, 300, 400, ᱟᱫᱚᱢ ᱟᱛᱳ ᱨᱮᱫᱚ 1000 ᱠᱷᱚᱱ ᱦᱚᱸ ᱰᱷᱮᱨ ᱦᱚᱲ ᱢᱮᱱᱟᱜ ᱵᱚᱱᱟ᱾ ᱟᱵᱚ ᱟᱵᱚ ᱨᱮᱜᱮ ᱢᱚᱛ ᱫᱚᱞ ᱵᱟᱹᱱᱩᱜ, ᱛᱚ ᱵᱟᱧᱪᱟᱣ ᱟᱢ ᱪᱤᱠᱟᱛᱮ? ᱚᱠᱚᱭ ᱵᱟᱧᱪᱟᱣ ᱢᱮᱭᱟ? ᱟᱢᱟᱜ ᱡᱩᱢᱤ ᱡᱟᱭᱜᱟ ᱞᱟᱹᱜᱤᱫ ᱫᱚ ᱮᱴᱟᱜ ᱦᱚᱲ ᱫᱚ ᱚᱦᱚᱭ ᱦᱮᱡ ᱠᱚᱜᱼᱟ ᱵᱟᱧᱪᱟᱣ ᱞᱟᱹᱜᱤᱫ᱾ ᱟᱢᱟᱜ ᱡᱩᱢᱤ ᱡᱟᱭᱜᱟ ᱫᱚ ᱟᱢ ᱛᱮᱢ ᱵᱟᱧᱪᱟᱣᱟ᱾ ᱚᱱᱟᱨᱮ ᱟᱛᱳ ᱴᱚᱞᱟ ᱯᱟᱲᱟ ᱨᱮ ᱟᱢ ᱟᱛᱳ ᱨᱮᱱ ᱦᱚᱲ ᱵᱟᱢ ᱫᱚᱞᱚᱜᱼᱟ, ᱵᱟᱢ ᱢᱚᱛᱚᱜᱼᱟ, ᱵᱟᱢ ᱫᱩᱯᱲᱩᱵᱼᱟ, ᱛᱚ ᱵᱟᱧᱪᱟᱜ ᱟᱢ ᱪᱤᱠᱟᱛᱮ? ᱛᱤᱦᱤᱧ ᱱᱚᱣᱟᱢ ᱧᱮᱞ ᱠᱷᱟᱡ, ᱛᱤᱦᱤᱧ ᱟᱵᱚ ᱛᱮ ᱮᱴᱟᱜ ᱨᱮᱱ ᱫᱚᱵᱚᱱ ᱟᱫᱮᱨᱮᱫ ᱠᱚᱣᱟ᱾ ᱟᱢ ᱯᱷᱟᱸᱠ ᱮᱢ ᱟᱲᱟᱜ ᱮ ᱠᱷᱟᱡ, ᱡᱟᱦᱟᱸ ᱴᱷᱮᱡ ᱰᱟᱦᱟᱨ ᱛᱮᱢ, ᱢᱟᱱ ᱞᱤᱭᱟ ᱚᱸᱰᱮ ᱵᱟᱢ ᱮᱴᱮᱫ ᱨᱟᱠᱟᱵ ᱠᱷᱟᱡ, ᱦᱚᱲ ᱫᱚᱭ ᱪᱟᱞᱟᱜ ᱜᱮᱭᱟ᱾ ᱚᱸᱰᱮᱢ ᱮᱴᱮᱫ ᱠᱟᱜ ᱠᱷᱟᱡ ᱪᱤᱠᱟᱛᱮ ᱵᱚᱞᱚᱜᱼᱟ? ᱟᱫᱚ ᱟᱯᱱᱟᱨ ᱛᱮᱜᱮ ᱟᱵᱚ ᱫᱚ ᱩᱱᱠᱩ ᱫᱚᱵᱚᱱ ᱟᱹᱜᱩᱭᱮᱫ ᱠᱚᱣᱟ᱾ ᱚᱞ ᱟᱠᱟᱱᱟ ᱦᱟᱸᱰᱮ, ᱩᱞᱮᱢ ᱨᱚᱦᱚᱭ ᱞᱮᱨᱮ ᱩᱞᱮᱢ ᱡᱚᱢᱟ, ᱵᱟᱦᱟᱢ ᱨᱚᱦᱚᱭ ᱞᱮᱨᱮ ᱵᱟᱦᱟᱢ ᱧᱮᱞᱟ᱾ ᱟᱢ ᱫᱚ ᱨᱚᱦᱚᱭ ᱟᱠᱟᱫ ᱵᱤᱨ ᱯᱟᱠᱟᱲ ᱥᱮᱸᱜᱟ ᱡᱟᱹᱱᱩᱢ, ᱠᱟᱡᱮ ᱛᱟᱲᱟᱢ ᱯᱤᱪᱷᱮ ᱡᱟᱸᱜᱟᱢ ᱨᱚᱜᱚᱜ᱾ ᱱᱚᱜᱼᱚ ᱱᱟ ᱠᱟᱛᱷᱟ ᱠᱟᱱ ᱜᱮᱭᱟ᱾ ᱛᱮᱦᱮᱧ ᱟᱵᱚᱣᱟᱜ ᱡᱟᱭᱜᱟ ᱡᱩᱢᱤ ᱨᱮ ᱮᱴᱟᱜ ᱨᱮᱱ ᱦᱚᱲ ᱵᱚᱱ ᱟᱫᱮᱨᱮᱫ ᱠᱚᱣᱟ ᱟᱵᱚ ᱛᱮ᱾ ᱟᱨ ᱚᱸᱰᱮ ᱢᱟ ᱛᱮᱦᱮᱧ ᱩᱱᱤ ᱠᱚ ᱫᱟᱞᱮ ᱠᱟᱱ ᱠᱷᱟᱡ, ᱡᱷᱟᱜᱽᱲᱟ ᱞᱮᱠᱷᱟᱱ ᱟᱵᱚ ᱢᱟ ᱮᱴᱟᱜ ᱡᱟᱹᱛᱤ ᱞᱮᱠᱟ ᱛᱩᱨᱟᱹᱛ ᱡᱟᱣᱨᱟ ᱜᱚᱫᱚᱜ ᱢᱟ ᱵᱟᱹᱱᱩᱜ ᱛᱟᱵᱚᱱᱟ᱾ ᱦᱮᱸ, ᱯᱟᱥᱮ ᱵᱟᱹᱲᱤᱡ ᱮᱲ ᱟᱠᱟᱫᱟ᱾ ᱛᱮᱦᱮᱧ ᱱᱚᱝᱠᱟ ᱛᱮ ᱟᱵᱚ ᱠᱚ ᱫᱟᱞ ᱞᱮᱫᱟ᱾ ᱛᱮᱦᱮᱧ ᱜᱟᱹᱭᱵᱟᱛᱷᱟᱱ ᱟᱛᱳ ᱨᱮ ᱤᱧ ᱫᱚ ᱤᱭᱩᱴᱩᱵᱽ ᱨᱮᱜᱤᱧ ᱧᱮᱞ ᱞᱮᱫᱟ, ᱢᱟᱹᱡᱷᱤ ᱦᱟᱲᱟᱢ ᱠᱚ ᱠᱩᱞᱤ ᱠᱮᱫᱮᱭᱟ, ᱢᱟᱹᱡᱷᱤ ᱦᱟᱲᱟᱢ ᱢᱮᱱᱫᱟ, "ᱵᱟᱹᱧ ᱵᱟᱰᱟᱭᱟ ᱱᱚᱣᱟ ᱠᱚ ᱦᱟᱱᱠᱟ᱾" ᱢᱟᱹᱡᱷᱤ ᱦᱟᱲᱟᱢ ᱵᱟᱢ ᱵᱟᱰᱟᱭᱟ? ᱛᱮᱦᱮᱧ ᱟᱵᱚᱨᱮᱱ ᱢᱤᱢᱤᱫ ᱪᱟᱞᱟᱣ ᱵᱟᱱᱟ ᱦᱚᱲ ᱦᱚᱸ ᱡᱟᱦᱟᱸ ᱴᱷᱮᱡ ᱟᱠᱷᱲᱟ ᱨᱮ, ᱴᱚᱞᱟ ᱨᱮ, ᱯᱟᱲᱟ ᱨᱮ ᱥᱮ ᱡᱟᱦᱟᱸ ᱴᱷᱮᱡ ᱜᱮ ᱢᱤᱫᱴᱮᱡ ᱦᱚᱠ ᱟᱨ ᱠᱟᱹᱱᱩᱱ ᱨᱮᱭᱟᱜ ᱵᱟᱢ ᱨᱚᱲ ᱫᱟᱲᱮᱭᱟᱜᱼᱟ᱾ ᱤᱭᱩᱴᱩᱵᱽ ᱨᱮ ᱧᱮᱞ ᱯᱮ, ᱠᱩᱞᱤ ᱫᱮᱭᱟ ᱠᱚ, ᱵᱤᱪᱟᱹᱨᱤᱧ ᱦᱩᱭ ᱦᱚᱪᱚᱭᱮᱫ ᱛᱟᱦᱮᱱᱟ, ᱵᱟᱠᱚ ᱥᱩᱨᱩᱜ ᱠᱟᱱᱟ ᱥᱮ ᱪᱮᱫ ᱪᱚ, ᱜᱷᱟᱸᱡ ᱜᱷᱩᱸᱡᱮ ᱨᱚᱲ ᱮᱫᱟ, ᱫᱟᱞ ᱠᱮᱫ ᱠᱚᱣᱟ ᱠᱚ, ᱚᱠᱟ ᱠᱚᱨᱮ ᱠᱚ ᱪᱤᱠᱟ ᱵᱟᱲᱟ ᱠᱟᱱᱟ, ᱜᱷᱟᱸᱡ ᱜᱷᱩᱸᱡᱮ ᱨᱚᱲ ᱮᱫᱟ᱾ ᱤᱧ ᱫᱚ ᱯᱩᱨᱟᱹ ᱛᱮ ᱧᱮᱞ ᱠᱟᱫᱟ᱾ ᱢᱟᱹᱡᱷᱤ ᱦᱟᱲᱟᱢ ᱠᱟᱱᱟᱢ, ᱵᱟᱢ ᱵᱟᱰᱟᱭᱟ ᱟᱢᱟᱜ ᱟᱹᱛᱩ ᱨᱮ ᱱᱚᱝᱠᱟ ᱦᱩᱭᱩᱜ ᱠᱟᱱᱟ? ᱤᱫᱽᱨᱤ ᱦᱟᱹᱥᱩ ᱵᱟᱝ ᱟᱹᱭᱠᱟᱹᱣᱟ? ᱟᱢ ᱵᱚᱭᱦᱟ, ᱟᱢᱨᱮᱱ ᱡᱟᱹᱛᱤ ᱵᱚᱭᱦᱟ ᱡᱟᱦᱟᱸᱭ ᱠᱚ ᱠᱚᱪᱞᱚᱱ ᱨᱮ ᱵᱟᱝ ᱦᱟᱹᱥᱩᱣᱟ? ᱤᱧ ᱢᱟ ᱱᱚᱝᱠᱟᱧ ᱟᱹᱭᱠᱟᱹᱣ ᱮᱫᱟ ᱱᱚᱣᱟ ᱠᱟᱛᱷᱟ ᱛᱮ, ᱥᱟᱞᱟ ᱠᱚᱲᱟᱢ ᱨᱮ ᱥᱚᱵᱚᱜ ᱤᱫᱤᱧ ᱠᱟᱱ ᱞᱮᱠᱟ, ᱥᱟᱞᱟ ᱠᱷᱟᱪ ᱠᱷᱟᱪ ᱢᱟᱨ ᱠᱚ ᱱᱚᱝᱠᱟ, ᱱᱚᱝᱠᱟ ᱤᱫᱽᱨᱤ ᱟᱹᱭᱠᱟᱹᱜ ᱠᱟᱱᱟ ᱢᱮᱱᱛᱮ᱾ ᱛᱮᱦᱮᱧ ᱟᱫᱚ ᱜᱚᱴᱟ ᱦᱩᱭᱩᱜᱼᱟ᱾ ᱤᱧᱟᱹᱜ ᱢᱮᱱ ᱫᱚ ᱱᱚᱣᱟ ᱠᱟᱱᱟ, ᱛᱮᱦᱮᱧ ᱟᱵᱚ ᱫᱚᱞ ᱵᱚᱱ ᱛᱟᱦᱮᱱ ᱠᱷᱟᱡ, ᱟᱨᱮ ᱡᱟᱦᱟᱸ ᱪᱮᱫ ᱪᱚ ᱪᱤᱠᱟᱹ ᱟᱠᱟᱫ, ᱵᱟᱭ ᱵᱟᱹᱲᱤᱡ ᱠᱟᱜ, ᱟᱵᱚ ᱵᱚᱭᱦᱟ ᱠᱟᱱᱟᱭ, ᱪᱮᱫ ᱠᱚ ᱪᱤᱠᱟᱹᱭᱮᱫᱟ, ᱚᱸᱰᱮ ᱫᱚ ᱧᱤᱨ ᱡᱟᱣᱨᱟ ᱡᱟᱹᱨᱩᱲᱟ᱾ ᱪᱮᱫᱟᱜ ᱦᱩᱭᱩᱜ ᱠᱟᱱᱟ ᱱᱚᱝᱠᱟ? ᱪᱮᱫᱟᱜ ᱮᱢ ᱫᱟᱞᱮ ᱠᱟᱱᱟ? ᱟᱨ ᱚᱸᱰᱮ ᱢᱟ ᱧᱮᱞ ᱴᱷᱤᱠᱟᱹ ᱡᱟᱭᱜᱟ ᱠᱟᱱᱟ, ᱚᱸᱰᱮ ᱢᱟ ᱮᱴᱟᱜ ᱡᱟᱹᱛᱤ, ᱡᱚᱞᱦᱟ ᱡᱟᱹᱛᱤ, ᱟᱵᱚ ᱟᱹᱫᱤᱵᱟᱹᱥᱤ ᱵᱚᱭᱦᱟ ᱡᱟᱭᱜᱟ ᱨᱮᱠᱚ ᱚᱲᱟᱜ ᱠᱟᱱᱟ᱾ ᱚᱱᱟ ᱟᱭᱟᱜ ᱡᱟᱭᱜᱟ ᱨᱮ ᱟᱡ ᱜᱮ ᱫᱟᱞ ᱦᱚᱪᱚᱣᱟ, ᱟᱨ ᱦᱚᱲ ᱫᱚ ᱟᱵᱚ ᱫᱚ ᱵᱟᱵᱚ ᱨᱚᱲᱟ᱾ ᱮᱛᱚᱦᱚᱵ ᱨᱮ ᱟᱥᱚᱞ ᱫᱚ ᱱᱤᱭᱟᱹ ᱠᱟᱱᱟ, ᱟᱵᱚᱨᱮ ᱢᱚᱛ ᱫᱚᱞ ᱵᱟᱹᱱᱩᱜᱼᱟ᱾ ᱢᱚᱛ ᱫᱚᱞ ᱛᱟᱦᱮᱱ ᱠᱷᱟᱡ ᱢᱤᱫᱴᱮᱱ ᱦᱚᱸ ᱵᱟᱭ ᱯᱟᱹᱪᱷᱞᱟᱹ᱾ ᱛᱮᱦᱮᱧᱟᱜ ᱢᱮᱱ ᱫᱚ ᱠᱟᱱᱟ, ᱟᱵᱚᱨᱮ ᱫᱚᱞ ᱵᱚᱞ ᱠᱮᱴᱮᱡ ᱛᱟᱦᱮᱱ ᱠᱷᱟᱡ, ᱢᱤᱫ ᱢᱚᱛ ᱵᱚᱱ ᱛᱟᱦᱮᱱ ᱠᱷᱟᱡ ᱱᱚᱝᱠᱟ ᱫᱚ ᱵᱟᱝ ᱦᱩᱭᱩᱜᱼᱟ᱾ ᱟᱵᱚ ᱟᱵᱚ ᱛᱟᱞᱟ ᱨᱮᱜᱮ ᱫᱚᱞ ᱠᱮᱴᱮᱡ ᱵᱟᱹᱱᱩᱜᱼᱟ᱾ ᱟᱵᱚ ᱢᱟ ᱡᱟᱦᱟᱸ ᱴᱷᱮᱱ ᱢᱤᱴᱤᱝ ᱵᱤᱪᱟᱹᱨ ᱟᱪᱟᱨᱮᱢ ᱦᱚᱦᱚ ᱞᱮᱠᱷᱟᱡ ᱵᱟᱵᱚ ᱥᱩᱨᱩᱜᱼᱟ, ᱵᱟᱵᱚ ᱦᱤᱡᱩᱜᱼᱟ᱾ ᱟᱥᱚᱞ ᱫᱚ ᱠᱟᱱᱟ ᱫᱚᱞ ᱵᱟᱹᱱᱩᱜ ᱛᱮ ᱟᱵᱚ ᱫᱚ ᱠᱚ ᱠᱚᱪᱞᱚᱱᱮᱫ ᱵᱚᱱᱟ᱾ ᱟᱨ ᱵᱟᱧᱪᱟᱣ ᱫᱚ ᱟᱵᱚ ᱴᱷᱮᱡ ᱜᱮ ᱢᱮᱱᱟᱜᱼᱟ᱾ ᱚᱠᱚᱭ ᱵᱟᱧᱪᱟᱣ ᱢᱮᱭᱟ? ᱚᱠᱚᱭ ᱦᱚᱸ ᱵᱟᱠᱚ ᱵᱟᱧᱪᱟᱣ ᱫᱟᱲᱮ ᱵᱚᱱᱟ᱾ ᱟᱵᱚ ᱴᱷᱮᱡ ᱜᱮ ᱵᱟᱧᱪᱟᱣ ᱢᱮᱱᱟᱜᱼᱟ᱾ ᱟᱵᱚ ᱵᱚᱱ ᱢᱤᱫ ᱢᱚᱛᱚᱜᱼᱟ, ᱫᱚᱞᱚᱜ ᱟᱵᱚᱱ, ᱠᱮᱴᱮᱡ ᱠᱚ ᱵᱩᱡᱷᱟᱹᱣ ᱵᱚᱱᱟ, ᱵᱚᱛᱚᱨᱚᱜᱼᱟ ᱠᱚ᱾ ᱛᱮᱦᱮᱧ ᱟᱵᱚᱣᱟᱜ ᱟᱭᱢᱟ ᱦᱚᱲ ᱠᱚ ᱨᱚᱲ ᱵᱟᱲᱟ ᱠᱮᱫᱟ, ᱢᱟᱹᱡᱷᱤ ᱦᱟᱲᱟᱢ ᱠᱚ, ᱜᱨᱟᱢ ᱥᱚᱵᱷᱟ, ᱟᱵᱚᱣᱟᱜ ᱜᱨᱟᱢ ᱥᱚᱵᱷᱟ ᱠᱮᱴᱮᱡ ᱢᱮᱱᱟᱜᱼᱟ, ᱠᱮᱴᱮᱡ ᱢᱮᱱᱟᱜᱼᱟ, ᱠᱮᱴᱮᱡ ᱫᱚ ᱵᱟᱹᱱᱩᱜᱼᱟ, ᱠᱮᱴᱮᱡᱟᱵᱚᱱ᱾ ᱚᱱᱟ ᱢᱟ ᱢᱮᱱᱟᱜᱼᱟ ᱴᱷᱤᱠ ᱜᱮ, ᱜᱨᱟᱢ ᱥᱚᱵᱷᱟ ᱯᱟᱣᱟᱨ ᱢᱮᱱᱟᱜᱼᱟ, ᱵᱷᱟᱨᱚᱛᱤᱭᱚ ᱥᱚᱝᱵᱤᱫᱷᱟᱱ ᱢᱮᱱᱟᱜᱼᱟ, ᱟᱵᱚᱣᱟᱜ ᱟᱹᱫᱤᱵᱟᱹᱥᱤ ᱢᱤᱢᱤᱫᱟᱜ ᱠᱟᱹᱱᱩᱱ, ᱟᱵᱚᱣᱟᱜ ᱨᱤᱛᱤ ᱨᱮᱣᱟᱡᱽ ᱪᱮᱫ ᱠᱟᱱᱟ, ᱪᱮᱫ ᱞᱮᱠᱟ ᱠᱟᱹᱢᱤ ᱦᱚᱨᱟ ᱠᱟᱱᱟ, ᱟᱵᱚᱣᱟᱜ ᱟᱹᱫᱤᱵᱟᱹᱥᱤ ᱛᱟᱞᱟᱨᱮ ᱟᱵᱚ ᱪᱮᱫ ᱞᱮᱠᱟᱛᱮ ᱵᱟᱠᱚ ᱫᱟᱢᱯᱟ ᱫᱟᱲᱮᱭᱟᱵᱚᱱᱟ, ᱟᱵᱚᱣᱟᱜ ᱱᱤᱭᱚᱢ ᱵᱤᱫᱷᱤ ᱵᱤᱫᱷᱟᱱ ᱡᱚᱛᱚ ᱢᱮᱱᱟᱜᱼᱟ ᱚᱱᱟᱨᱮ᱾ ᱚᱱᱟ ᱫᱚ ᱟᱵᱚ ᱛᱮ ᱟᱨ ᱫᱚᱦᱲᱟ ᱛᱮ ᱠᱮᱴᱮᱡ ᱦᱩᱭᱩᱜ ᱡᱟᱹᱨᱩᱲᱟ, ᱚᱱᱟ ᱢᱟ ᱢᱮᱱᱟᱜ ᱜᱮ᱾ ᱚᱱᱟ ᱵᱚᱱ ᱛᱤᱱ ᱫᱷᱟᱹᱵᱤᱡ ᱵᱟᱵᱚ ᱠᱟᱹᱢᱤᱭᱟ ᱚᱱᱟ ᱞᱮᱠᱟ, ᱛᱚ ᱵᱟᱧᱪᱟᱣ ᱵᱟᱝ ᱦᱩᱭᱩᱜᱼᱟ᱾ ᱟᱫᱚ ᱱᱤᱭᱟᱹ ᱠᱚ ᱨᱚᱲ ᱠᱟᱛᱮ ᱜᱤᱧ ᱢᱩᱪᱟᱹᱫᱟ᱾ ᱢᱟ ᱡᱚᱛᱚ ᱠᱚ ᱡᱚᱦᱟᱨ᱾